ᱚᱱᱚᱬᱦᱮ ᱞᱟᱥᱮᱨ ᱢᱮ᱾ ᱚᱱᱚᱞᱤᱭᱟᱹ ᱢᱟᱱ ᱥᱟᱜᱮᱱ ᱦᱮᱢᱵᱽᱨᱚᱢ᱾ 30 ᱡᱩᱱ ᱟᱥᱟᱲ ᱠᱩᱱᱟᱹᱢᱤ, ᱵᱷᱚᱜᱽᱱᱟᱰᱤᱦᱤ ᱢᱮᱞᱟᱱ ᱴᱟᱺᱰᱤ ᱨᱮ ᱡᱷᱟᱹᱭ ᱠᱚᱨᱛᱟᱞ ᱨᱮᱜᱽᱲᱟ ᱴᱟᱢᱟᱠ ᱨᱟᱣᱟᱣ ᱞᱮᱱᱟ ᱫᱤᱥᱚᱢ ᱛᱟᱞᱟᱨᱮ᱾ ᱥᱤᱫᱩ ᱠᱟᱹᱱᱦᱩ ᱪᱟᱸᱫᱽ ᱵᱷᱟᱹᱭᱨᱳ ᱥᱟᱨᱡᱚᱢ ᱜᱤᱨᱟᱹ ᱠᱚ ᱟᱥᱮᱱ ᱞᱮᱫ, ᱵᱤᱦᱟᱨ, ᱵᱮᱝᱜᱚᱞ, ᱟᱥᱟᱢ, ᱩᱲᱤᱥᱥᱟ ᱥᱟᱱᱟᱢ ᱫᱤᱥᱚᱢ ᱠᱚ ᱵᱟᱲᱟᱭ ᱞᱮᱫ᱾ ᱵᱷᱚᱜᱽᱱᱟᱰᱤᱦᱤ ᱨᱮ ᱫᱳᱢᱮᱞ ᱫᱳᱢᱮᱞ ᱥᱮᱴᱮᱨ ᱞᱮᱱᱟ ᱠᱚ ᱫᱤᱥᱚᱢ ᱦᱚᱲ᱾ ᱢᱤᱫ ᱜᱮ ᱨᱚᱲ, ᱢᱤᱫ ᱜᱮ ᱟᱲᱟᱝ, ᱵᱟᱝ ᱛᱟᱦᱮᱸ ᱠᱟᱱ ᱵᱤᱡᱚᱲ᱾ ᱥᱤᱫᱷᱩ ᱠᱟᱹᱱᱩᱣᱟᱜ ᱜᱟᱨᱡᱟᱣ ᱛᱮ ᱫᱤᱥᱚᱢ ᱦᱚᱲᱟᱜ ᱢᱟᱭᱟᱢ ᱞᱚᱞᱚ ᱞᱮᱱ, ᱵᱟᱹᱭᱨᱤ ᱵᱤᱨᱳᱫᱷ ᱞᱟᱹᱲᱦᱟᱹᱭ ᱞᱟᱹᱜᱤᱫ ᱥᱟᱱᱟᱢ ᱫᱤᱥᱩᱣᱟᱹ ᱠᱚ ᱥᱟᱯᱲᱟᱣ ᱞᱮᱱ᱾ ᱠᱟᱹᱱᱦᱩ ᱢᱩᱨᱢᱩ ᱦᱟᱠᱨᱟᱣ ᱟᱛᱮᱫ ᱵᱟᱸᱠᱷᱮᱲ ᱞᱮᱫᱟᱭ ᱮᱛᱚᱦᱚᱵ ᱦᱩᱞ᱾ ᱵᱮᱥ ᱵᱳᱜᱮᱛᱮ ᱵᱟᱠᱚ ᱵᱩᱡᱷᱟᱹᱣ ᱨᱮ ᱵᱟᱵᱚᱱ ᱯᱟᱹᱪᱚᱜᱼᱟ ᱥᱮᱸᱜᱮᱞ ᱡᱩᱞ᱾ ᱰᱚᱢ ᱦᱟᱹᱰᱤ ᱢᱟᱦᱞᱮ ᱢᱩᱸᱰᱟᱹ ᱦᱚᱸ ᱦᱩᱠᱨᱟᱹᱣ ᱟᱛᱮ ᱠᱚ ᱞᱟᱦᱟ ᱞᱮᱱ᱾ ᱚᱱᱟ ᱛᱮᱜᱮ ᱞᱟᱹᱲᱦᱟᱹᱭ ᱠᱚᱲᱟ ᱟᱹᱰᱤ ᱛᱮᱫ ᱜᱮᱠᱚ ᱡᱟᱹᱥᱛᱤ ᱞᱮᱱ᱾ ᱠᱚᱲᱟ ᱥᱟᱶ ᱥᱟᱶᱛᱮ ᱠᱩᱲᱤ ᱠᱚᱦᱚᱸ ᱴᱟᱱᱠᱷᱟᱣ ᱞᱮᱫᱟ ᱠᱚ ᱟᱸᱜᱼᱥᱟᱨ᱾ ᱯᱷᱩᱞᱳ ᱡᱷᱟᱱᱚ ᱞᱮᱠᱟᱱ ᱟᱭᱢᱟ ᱠᱩᱲᱤ ᱵᱟᱪᱷᱟᱣ ᱞᱮᱫᱟ ᱠᱚ ᱚᱱᱟ ᱰᱟᱦᱟᱨ᱾ ᱫᱤᱥᱩᱣᱟᱹ ᱠᱚᱣᱟᱜ ᱛᱮᱨᱟᱝ ᱥᱟᱨᱛᱮ ᱟᱸᱡᱮᱫ ᱞᱮᱱᱟ ᱠᱚ ᱤᱝᱨᱮᱡᱽ ᱢᱚᱦᱟᱡᱚᱱ᱾ ᱨᱟᱡᱽ ᱢᱟᱹᱪᱤ ᱛᱟᱠᱚ ᱦᱤᱞᱟᱹᱣ ᱰᱷᱤᱞᱟᱹᱣ ᱞᱮᱱ, ᱞᱟᱲᱟᱣ ᱪᱷᱟᱲᱟᱣ ᱞᱮᱱ ᱛᱟᱠᱚ ᱠᱷᱚᱸᱡᱚᱱ᱾ ᱤᱝᱨᱮᱡᱽ ᱠᱳᱢᱯᱟᱱᱤ ᱤᱥᱴ ᱤᱱᱰᱤᱭᱟ ᱟᱹᱫᱤᱵᱟᱹᱥᱤ ᱠᱚᱴᱷᱮᱱᱮ ᱯᱟᱹᱦᱩᱲ ᱞᱮᱱ, ᱜᱷᱮᱸᱴ ᱯᱚᱴᱚᱢ ᱡᱷᱚᱛᱚ ᱦᱚᱵᱚᱨ ᱠᱟᱛᱮ ᱟᱠᱚ ᱫᱤᱥᱚᱢ ᱛᱮᱭ ᱨᱩᱣᱟᱹᱲ ᱞᱮᱱ᱾ ᱜᱟᱝ ᱱᱟᱹᱭ, ᱥᱩᱲᱟᱹ ᱱᱟᱹᱭ, ᱢᱟᱭᱟᱢ ᱛᱮ ᱜᱟᱵᱟᱣ ᱞᱮᱱᱟ ᱫᱟᱜ᱾ ᱜᱚᱴᱟ ᱯᱩᱱ ᱠᱚᱬ ᱨᱮ ᱟᱸᱡᱚᱢ ᱞᱮᱱᱟ ᱵᱚᱭᱦᱟ ᱢᱤᱥᱨᱟ ᱠᱚᱣᱟᱜ ᱦᱚᱢᱚᱨ ᱨᱟᱜ᱾ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫ ᱵᱤᱨ ᱵᱤᱨᱥᱟᱹ ᱥᱤᱫᱷᱩ ᱠᱟᱹᱱᱦᱩ, ᱵᱟᱵᱟ ᱛᱤᱞᱠᱟᱹ, ᱪᱟᱸᱫᱽ ᱵᱷᱟᱭᱨᱳ, ᱥᱟᱶᱛᱮ ᱵᱟᱹᱡᱟᱹᱞ ᱯᱷᱩᱞᱚ ᱡᱷᱟᱱᱚ᱾ ᱢᱮᱱᱠᱷᱟᱱ ᱱᱟᱦᱟᱜ ᱢᱟ ᱯᱷᱩᱨᱜᱟᱹᱞ ᱫᱤᱥᱚᱢ᱾ ᱢᱮᱫ ᱛᱮᱢ ᱧᱮᱞ ᱟᱠᱟᱫᱮᱭᱟ ᱯᱷᱩᱨᱜᱟᱹᱞ? ᱵᱟᱢ ᱧᱮᱞ ᱟᱠᱟᱫᱮᱭᱟ ᱯᱷᱩᱨᱜᱟᱹᱞ᱾ ᱟᱨ ᱵᱟᱢ ᱩᱨᱩᱢᱮᱭᱟ᱾ ᱪᱮᱫᱟᱜ ᱥᱮ ᱩᱱᱤ ᱫᱚᱭ ᱩᱠᱩ ᱟᱠᱟᱫᱮᱭᱟ ᱦᱟᱹᱱᱤ ᱪᱤᱨᱜᱟᱹᱞ᱾ ᱡᱟᱜᱮ ᱢᱮᱱᱟᱜ ᱪᱟᱯᱚ ᱡᱳᱲᱳ, ᱚᱱᱟ ᱯᱷᱩᱲᱩᱜ ᱛᱟᱢ ᱠᱚ ᱥᱤᱲᱚᱭ᱾ ᱵᱚᱦᱚᱜ ᱩᱫᱽᱜᱟᱹᱨ ᱟᱨᱡᱟᱣ ᱟᱢᱟᱜ ᱚᱲᱮᱡ ᱠᱟᱛᱮ ᱠᱚ ᱡᱚᱨᱚᱭ᱾ ᱫᱤᱞᱞᱤ ᱨᱮᱱᱟᱜ ᱩᱥᱩᱞ ᱯᱤᱸᱰᱟᱹ ᱞᱟᱹᱞᱟᱹᱭ ᱠᱟᱱ ᱠᱚ ᱵᱟᱠᱷᱨᱟ ᱵᱟᱹᱱᱩᱜ᱾ ᱮᱱᱦᱚᱸ ᱪᱮᱫᱟᱜ ᱟᱹᱫᱤᱢ ᱠᱷᱮᱨᱣᱟᱲ ᱟᱹᱭᱫᱷᱟᱹᱨ ᱦᱟᱛᱟᱣ ᱫᱚ ᱵᱟᱢ ᱪᱷᱟᱹᱱᱩ? ᱱᱚᱛᱮ ᱟᱨᱦᱚᱸ ᱟᱢᱟᱜ ᱜᱮ ᱥᱟᱢᱴᱟᱣ ᱫᱷᱤᱨᱤ ᱫᱟᱨᱮ ᱵᱟᱹᱫᱽ ᱵᱟᱹᱭᱦᱟᱹᱲ᱾ ᱦᱟᱹᱨᱭᱟᱹᱲ ᱫᱤᱥᱚᱢ ᱧᱮᱞᱚᱜ ᱨᱤᱞᱟᱹᱢᱟᱞᱟ, ᱩᱱᱠᱩ ᱪᱷᱩᱴᱟᱹᱣ ᱟᱠᱟᱱᱟ ᱠᱚ ᱩᱡᱟᱹᱲ᱾ ᱞᱮᱛᱟᱲ ᱫᱤᱱᱟᱹᱢ ᱨᱚᱰᱚᱡ ᱠᱚᱪᱞᱚᱱ, ᱟᱨᱦᱚᱸ ᱛᱤᱱᱟᱹᱜ ᱫᱤᱱᱮᱢ ᱥᱟᱦᱟᱣ? ᱦᱟᱯᱮᱱ ᱫᱤᱱ ᱟᱢᱨᱮᱱ ᱯᱚᱯᱚᱝᱲᱟ ᱱᱚᱝᱠᱟ ᱪᱤᱠᱟᱹ ᱫᱚ ᱞᱟᱡ ᱠᱚ ᱵᱷᱟᱛᱟᱣ? ᱮᱵᱷᱮᱱᱚᱜ ᱢᱮ, ᱮᱵᱷᱮᱱᱚᱜ ᱢᱮ ᱠᱷᱮᱨᱣᱟᱲ, ᱮᱵᱷᱮᱱᱚᱜ ᱢᱮ᱾ ᱦᱚᱠ ᱟᱹᱭᱫᱷᱟᱹᱨ ᱛᱟᱢ ᱦᱟᱛᱟᱣ ᱢᱮ᱾ ᱰᱮᱸᱜᱟ ᱵᱷᱟᱜᱽᱣᱟ ᱥᱟᱢᱴᱟᱣ ᱠᱟᱛᱮ ᱞᱚᱜᱚᱱ ᱫᱮᱥᱮ ᱪᱮᱸᱜᱷᱟᱜ ᱢᱮ᱾ ᱟᱜ ᱥᱟᱨ ᱠᱟᱹᱯᱤ ᱛᱟᱲᱣᱟᱲᱤ ᱥᱟᱢᱟᱱᱚᱢ ᱛᱟᱢ ᱞᱟᱥᱮᱨ ᱢᱮ, ᱥᱟᱢᱟᱱᱚᱢ ᱛᱟᱢ ᱞᱟᱥᱮᱨ ᱢᱮ, ᱥᱟᱢᱟᱱᱚᱢ ᱛᱟᱢ ᱞᱟᱥᱮᱨ ᱢᱮ᱾